ᱟᱹᱞᱤᱧ ᱫᱚ ᱡᱟᱥᱴ ᱢᱟᱱᱮ ᱛᱨᱤᱱᱢᱩᱞ ᱥᱚᱢᱚᱨᱛᱷᱚᱠ ᱞᱤᱧ ᱛᱟᱦᱮᱸ ᱠᱟᱱᱟ, ᱢᱟᱱᱮ ᱡᱚᱠᱷᱚᱱ ᱥᱟᱥᱚᱠ ᱫᱚᱞ ᱛᱟᱦᱮᱸ ᱠᱟᱱᱟ ᱛᱨᱤᱱᱢᱩᱞ, ᱟᱪᱪᱷᱟ, ᱩᱱ ᱚᱵᱫᱤ᱾ ᱱᱤᱛᱚᱜ ᱵᱚᱫᱚᱞ ᱟᱠᱟᱱᱟ᱾ ᱛᱚ ᱪᱮᱫᱟᱜ ᱟᱹᱞᱤᱧ ᱞᱤᱧ ᱢᱟᱲᱟᱝ ᱥᱟᱥᱚᱠ ᱨᱤᱧ ᱥᱚᱢᱚᱨᱛᱷᱚᱱ ᱞᱤᱧ ᱛᱟᱦᱮᱸ ᱠᱟᱱᱟ, ᱚᱱᱟ ᱫᱟᱨᱟᱭ ᱛᱮ ᱦᱚᱭᱛᱳ ᱪᱮᱫ ᱠᱚ ᱨᱟᱹᱜᱤ, ᱚᱱᱟ ᱫᱚ ᱤᱧ ᱦᱚᱸ ᱵᱟᱹᱧ ᱵᱟᱲᱟᱭᱟ᱾ ᱢᱟᱱᱮ ᱦᱚᱭᱛᱳ ᱫᱚᱞ ᱠᱚᱨᱟᱣ ᱦᱩᱭᱩᱜ ᱛᱟᱦᱮᱸᱫ, ᱟᱵᱚᱣᱟᱜ ᱱᱚᱣᱟ ᱢᱤᱫᱴᱟᱝ ᱨᱟᱥᱛᱟ ᱜᱷᱟᱴ ᱠᱚ, ᱚᱠᱟ ᱯᱟᱱᱤᱭᱚ ᱡᱚᱞ ᱠᱚ, ᱚᱠᱟ ᱢᱟᱱᱮ ᱱᱚᱝᱠᱟ ᱱᱟᱦᱟᱪᱟᱨ ᱠᱚ ᱟᱞᱚ ᱦᱩᱭᱩᱜ ᱢᱟ, ᱱᱚᱝᱠᱟ᱾ ᱛᱚ ᱜᱚᱢᱠᱮ, ᱱᱟᱜᱽᱫᱟ ᱨᱮ ᱡᱟᱦᱟᱸ ᱢᱤᱫᱴᱟᱝ ᱯᱨᱚᱵᱞᱮᱢ ᱛᱤᱸᱜᱩ ᱞᱮᱱᱟ, ᱛᱚ ᱯᱟᱨᱜᱟᱱᱟ ᱢᱚᱦᱚᱞ ᱱᱚᱰᱮ ᱢᱤᱫᱴᱟᱝ ᱢᱟᱹᱡᱷᱤ ᱦᱚᱯᱚᱱ ᱟᱨ ᱢᱟᱹᱡᱷᱤ ᱵᱟᱵᱟ ᱥᱚᱯᱚᱦᱚᱫ ᱞᱟᱹᱜᱤᱫ ᱠᱤᱱ ᱥᱮᱴᱮᱨ ᱦᱮᱡ ᱞᱮᱱᱟ᱾ ᱛᱚ ᱪᱮᱫ ᱠᱚ ᱤᱫᱤ ᱠᱟᱛᱮ ᱛᱟᱦᱮᱸ ᱠᱟᱱᱟ ᱥᱚᱢᱚᱥᱥᱟ ᱫᱚ? ᱦᱳᱭ, ᱟᱫᱚ ᱡᱚᱛᱚ ᱜᱮᱵᱚᱱ ᱵᱟᱰᱟᱭᱟ ᱡᱮ ᱱᱤᱛᱚᱝ ᱯᱚᱪᱷᱤᱢ ᱵᱟᱝᱞᱟ ᱨᱮ ᱤᱞᱮᱠᱥᱚᱱ ᱯᱚᱨᱚᱵᱚᱨᱛᱤ ᱦᱤᱝᱥᱟᱛᱢᱚᱠ ᱜᱷᱚᱴᱚᱱᱟ ᱦᱟᱸᱰᱮ ᱱᱟᱰᱮ ᱜᱷᱚᱴᱟᱜ ᱠᱟᱱᱟ᱾ ᱟᱫᱚ ᱚᱱᱟ ᱞᱮᱠᱟᱛᱮ ᱱᱚᱣᱟ ᱱᱟᱜᱽᱫᱟ ᱟᱹᱛᱩ ᱨᱮᱦᱚᱸ ᱱᱚᱣᱟ ᱱᱤᱨᱵᱟᱪᱚᱱ ᱯᱚᱨᱚᱵᱚᱨᱛᱤ ᱢᱤᱫᱴᱟᱝ ᱦᱤᱝᱥᱟ ᱜᱷᱚᱴᱚᱱᱟ ᱜᱷᱚᱴᱟᱣ ᱞᱮᱱ ᱛᱟᱦᱮᱸᱫ᱾ ᱢᱮᱱᱮᱫ ᱱᱚᱣᱟ ᱱᱟᱜᱽᱫᱟ ᱟᱹᱛᱩ ᱨᱤᱱᱤᱡ ᱟᱵᱚ ᱯᱤᱞᱪᱩ ᱵᱟᱠᱷᱳᱞ ᱨᱤᱱᱤᱡ ᱜᱟᱬᱟ ᱥᱮ ᱥᱚᱢᱨᱟᱭ ᱢᱟᱱᱰᱤ ᱨᱤᱱᱤᱡ ᱠᱚᱲᱟ ᱜᱤᱫᱽᱨᱟᱹ, ᱩᱱᱤ ᱠᱚ ᱫᱟᱞ ᱞᱮᱫᱮᱭᱟ, ᱫᱟᱞ ᱛᱚᱞ ᱞᱮᱫᱮᱭᱟ ᱠᱚ᱾ ᱟᱫᱚ ᱩᱱᱤ ᱪᱮᱛᱟᱱ ᱨᱮ ᱦᱟᱛ ᱠᱚ ᱜᱷᱟᱞᱟᱣ ᱟᱠᱟᱫ, ᱡᱟᱛᱮ ᱩᱱᱤ ᱥᱟᱶ ᱥᱟᱶᱛᱮ ᱱᱟᱜᱽᱫᱟ ᱟᱹᱛᱩ ᱨᱤᱱ ᱴᱷᱮᱱ ᱠᱷᱚᱱ ᱮᱛᱚᱦᱚᱵ ᱠᱟᱛᱮ ᱟᱵᱚ ᱥᱟᱱᱛᱟᱲ ᱠᱚ ᱪᱮᱛᱟᱱ ᱨᱮᱜᱮ ᱦᱟᱛ ᱟᱞᱚ ᱠᱚ ᱜᱷᱟᱞᱟᱣ ᱢᱟ᱾ ᱟᱨ ᱱᱚᱣᱟ ᱠᱷᱟᱹᱛᱤᱨ ᱛᱮᱜᱮ ᱛᱮᱦᱮᱧ ᱜᱟᱞᱢᱟᱨᱟᱣ ᱠᱚ ᱦᱚᱦᱚ ᱞᱮᱫᱼᱟ ᱥᱮ ᱫᱩᱫᱮᱞᱟ ᱞᱮᱫᱼᱟ ᱠᱚ᱾ ᱟᱫᱚ ᱚᱱᱟ ᱞᱮᱠᱟ ᱛᱮᱜᱮ ᱟᱞᱮ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱟᱨ ᱱᱚᱣᱟ ᱩᱛᱛᱚᱨ 24 ᱯᱟᱨᱜᱟᱱᱟ ᱡᱮᱞᱟ ᱨᱮᱱᱟᱜ ᱡᱟᱦᱟᱸ ᱱᱟᱜᱽᱫᱟ ᱟᱹᱛᱩ ᱢᱮᱱᱟᱜᱼᱟ, ᱱᱚᱰᱮ ᱞᱮ ᱦᱮᱡ ᱞᱮᱱ ᱛᱟᱵᱚᱱᱟ ᱟᱨᱠᱤ᱾ ᱟᱫᱚ ᱫᱩᱲᱩᱵ ᱞᱮᱱ ᱯᱮ, ᱩᱱᱠᱩ ᱯᱨᱚᱥᱟᱥᱚᱱ ᱠᱚᱫᱚ ᱪᱮᱫ ᱠᱚ ᱢᱮᱱ ᱦᱚᱴᱚ ᱠᱟᱜ ᱯᱮᱭᱟ? ᱦᱳᱭ, ᱟᱫᱚ ᱚᱱᱟᱜᱮ ᱞᱟᱹᱭ ᱦᱩᱭᱮᱱᱟ, ᱯᱩᱞᱤᱥ ᱯᱨᱚᱥᱟᱥᱚᱱ ᱯᱚᱨᱤᱥᱠᱟᱨ ᱞᱟᱹᱭ ᱦᱩᱭᱮᱱᱟ, ᱟᱨ ᱥᱟᱶᱛᱮ ᱡᱟᱦᱟᱸ ᱥᱤᱟᱨᱯᱤᱮᱯᱷ, ᱵᱤᱮᱥᱮᱯᱷ ᱩᱱᱠᱩ ᱠᱚᱠᱚ ᱦᱮᱡ ᱟᱠᱟᱱ, ᱟᱫᱚ ᱡᱚᱛᱚ ᱦᱚᱲ ᱜᱮ ᱞᱟᱹᱭ ᱦᱩᱭᱮᱱᱟ ᱡᱮ ᱠᱟᱛᱷᱟ ᱟᱞᱮ ᱫᱚ ᱵᱷᱟᱹᱭ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱜᱟᱬᱟ ᱠᱟᱱᱟᱞᱮ, ᱟᱞᱮ ᱫᱚ ᱥᱟᱱᱛᱟᱞ ᱵᱤᱨᱟᱹᱫᱟᱹᱞᱤ ᱦᱚᱲ ᱠᱟᱱᱟᱞᱮ, ᱛᱚ ᱟᱞᱮ ᱫᱚ ᱥᱤᱫᱩ ᱠᱟᱹᱱᱦᱩ ᱨᱮᱱ ᱜᱟᱬᱟ ᱠᱟᱱᱟᱞᱮ, ᱤᱝᱨᱮᱡᱽ ᱠᱚ ᱥᱟᱞᱟᱜ ᱞᱮ ᱞᱟᱹᱲᱦᱟᱹᱭ ᱟᱠᱟᱫᱼᱟ, ᱤᱝᱨᱮᱡᱽ ᱠᱚ ᱥᱟᱞᱟᱜ ᱠᱚ ᱞᱟᱹᱲᱦᱟᱹᱭ ᱞᱮᱫ ᱛᱟᱞᱮᱭᱟ, ᱩᱱᱠᱩᱣᱟᱜ ᱢᱟᱭᱟᱢ ᱜᱮ ᱱᱤᱛᱚᱜ ᱟᱞᱮᱭᱟᱜ ᱦᱚᱲᱢᱚ ᱨᱮ ᱞᱤᱸᱡᱤᱜ ᱠᱟᱱᱟ᱾ ᱛᱚ ᱟᱞᱮ ᱞᱮ ᱤᱪᱪᱷᱟ ᱞᱮᱠᱷᱟᱱ ᱱᱤᱛᱚᱜ ᱡᱟᱦᱟᱸ ᱦᱚᱲ ᱞᱮ ᱡᱟᱣᱨᱟ ᱟᱠᱟᱱᱟ, ᱡᱚᱛᱚ ᱦᱚᱲ ᱢᱮᱥᱟ ᱠᱟᱛᱮ ᱚᱲᱟᱜ ᱚᱲᱟᱜ ᱥᱮᱱ ᱠᱟᱛᱮ ᱮᱸᱜᱟᱛ ᱟᱯᱟᱛ, ᱡᱟᱦᱟᱸ ᱛᱤᱱᱟᱹᱜ ᱜᱮ ᱦᱚᱱ ᱦᱚᱯᱚᱱ ᱢᱮᱱᱟᱜ ᱠᱚ, ᱩᱱᱠᱩ ᱠᱚ ᱚᱨ ᱚᱰᱚᱠ ᱠᱟᱛᱮ ᱟᱞᱮ ᱩᱱᱠᱩ ᱞᱮ ᱫᱟᱞ ᱫᱟᱲᱮᱭᱟᱠᱚ, ᱫᱚᱨᱠᱟᱨ ᱯᱟᱲᱟ ᱥᱮᱸᱜᱮᱞ ᱞᱮ ᱡᱩᱞ ᱫᱟᱲᱮᱭᱟᱜᱼᱟ, ᱢᱮᱱᱠᱷᱟᱱ ᱟᱞᱮ ᱚᱱᱠᱟ ᱵᱟᱞᱮ ᱠᱚᱨᱟᱣᱟ᱾ ᱪᱮᱫᱟᱜ? ᱟᱞᱮᱭᱟᱜ ᱦᱚᱸ ᱵᱤᱵᱮᱠ ᱢᱮᱱᱟᱜᱼᱟ, ᱟᱞᱮᱭᱟᱜ ᱦᱚᱸ ᱵᱩᱡᱷᱟᱹᱣ ᱢᱮᱱᱟᱜᱼᱟ᱾ ᱪᱮᱫᱟᱜ? ᱟᱵᱚ ᱡᱚᱛᱚ ᱜᱮᱵᱚᱱ ᱵᱟᱲᱟᱭᱟ, ᱡᱮ ᱱᱟᱜᱽᱫᱟ ᱟᱹᱛᱩ ᱦᱟᱱᱟ ᱴᱚᱞᱟ ᱱᱟᱣᱟ ᱴᱚᱞᱟ, ᱦᱟᱱᱟ ᱥᱟᱦᱟ ᱱᱟᱣᱟ ᱥᱟᱦᱟ, ᱡᱮ ᱛᱮᱦᱮᱧ ᱥᱮᱛᱟᱜ ᱞᱮᱱᱠᱷᱟᱱ ᱜᱮ ᱧᱟᱯᱟᱢᱟᱠᱚ ᱟᱠᱚ ᱜᱮ, ᱠᱟᱠᱟ ᱨᱮ, ᱢᱟᱢᱟ ᱨᱮ, ᱫᱟᱫᱟ ᱨᱮ, ᱠᱤ ᱵᱷᱟᱭ ᱠᱮᱢᱚᱱ ᱟᱪᱷᱤᱥ, ᱦᱮᱱ ᱛᱮᱱ, ᱱᱚᱝᱠᱟ ᱜᱟᱯᱟᱞᱢᱟᱨᱟᱣ ᱛᱟᱞᱟᱛᱮ ᱥᱮ ᱱᱚᱝᱠᱟ ᱥᱟᱹᱜᱟᱹᱭ ᱫᱚᱦᱚ ᱠᱟᱛᱮ ᱟᱠᱚ ᱱᱚᱰᱮ ᱢᱮᱱᱟᱜ ᱠᱚᱣᱟ᱾ ᱛᱚ ᱟᱠᱚ ᱵᱷᱤᱛᱨᱤ ᱨᱮ ᱱᱮᱭᱟᱣ ᱟᱨᱡᱟᱣ ᱥᱮ ᱛᱤᱠᱛᱚᱛᱟ ᱥᱨᱤᱥᱴᱤ, ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱭ ᱠᱷᱚᱡᱚᱜᱼᱟ᱾ ᱛᱚ ᱥᱟᱱᱟᱢ ᱠᱚ ᱥᱟᱢᱮᱞᱟᱭ ᱛᱮᱜᱮ ᱥᱮᱱᱚᱜ ᱮ ᱠᱷᱚᱡᱚᱜᱼᱟ᱾ ᱢᱮᱱᱠᱷᱟᱱ ᱚᱱᱟ ᱢᱟᱱᱮ ᱫᱚ ᱵᱟᱝᱟ ᱡᱮ ᱩᱱᱠᱩ ᱠᱚ ᱵᱷᱩᱞᱟ, ᱩᱱᱠᱩ ᱠᱚ ᱚᱱᱱᱟᱭᱟ, ᱩᱱᱠᱩ ᱠᱚ ᱚᱛᱛᱟᱪᱟᱨᱟ ᱟᱵᱚ ᱪᱮᱛᱟᱱ ᱨᱮ, ᱟᱨ ᱟᱵᱚ ᱮᱱᱛᱮ ᱨᱮᱦᱚᱸ ᱦᱮᱸ ᱦᱮᱞᱳ ᱛᱷᱤᱨ ᱠᱚᱜ ᱜᱮᱭᱟᱵᱚᱱ᱾ ᱟᱫᱚ ᱚᱱᱟᱜᱮ ᱯᱩᱞᱤᱥ ᱯᱨᱚᱥᱟᱥᱚᱱ ᱞᱟᱹᱭ ᱦᱩᱭᱮᱱᱟ ᱡᱮ ᱠᱟᱛᱷᱟᱱ ᱟᱢ ᱠᱚᱲᱟ ᱦᱟᱛᱮ ᱱᱚᱣᱟ ᱫᱚᱢᱚᱱ ᱨᱮᱱᱟᱜ ᱠᱩᱨᱩᱢᱩᱴᱩᱭ ᱢᱮ, ᱟᱨ ᱩᱱᱠᱩ ᱠᱚᱲᱟ ᱠᱷᱚᱱ ᱠᱚᱲᱟ ᱥᱟᱡᱟ ᱮᱢ ᱨᱮᱱᱟᱜ ᱠᱩᱨᱩᱢᱩᱴᱩᱭ ᱢᱮ, ᱟᱨ ᱡᱩᱫᱤ ᱵᱟᱢ ᱮᱢ ᱫᱟᱲᱮᱭᱟᱠᱚᱣᱟ, ᱮᱱᱠᱷᱟᱱ ᱟᱞᱮ ᱠᱤᱱᱛᱩ ᱟᱞᱮ ᱪᱮᱫ ᱞᱮ ᱤᱪᱪᱷᱟᱭᱟ ᱚᱱᱟ ᱞᱮ ᱠᱟᱹᱢᱤ ᱫᱟᱲᱮᱭᱟᱜᱼᱟ᱾ ᱟᱫᱚ ᱟᱡ ᱮ ᱞᱟᱹᱭ ᱠᱮᱜᱼᱟ ᱡᱮ ᱟᱞᱚᱯᱮ ᱪᱤᱱᱛᱟᱹᱭᱟ, ᱡᱮ ᱩᱱᱠᱩ ᱢᱟ ᱠᱳᱨᱴ ᱛᱮᱠᱚ ᱪᱟᱞᱟᱱ ᱦᱩᱭ ᱟᱠᱟᱱ ᱜᱮᱭᱟ, ᱟᱨ ᱥᱟᱶ ᱥᱟᱶᱛᱮ ᱥᱟᱹᱥᱛᱤ ᱠᱚ ᱧᱟᱢ, ᱚᱱᱟ ᱦᱚᱸ ᱤᱧᱤᱧ ᱠᱩᱨᱩᱢᱩᱴᱩᱭ ᱜᱮᱭᱟ᱾ ᱟᱨ ᱚᱱᱟ ᱞᱮᱠᱟᱛᱮ ᱟᱡ ᱮ ᱞᱟᱹᱭ ᱠᱮᱜᱼᱟ ᱡᱮ ᱠᱟᱛᱷᱟᱱ ᱡᱟᱛᱮ ᱦᱟᱯᱮᱱ ᱫᱤᱱ ᱨᱮ ᱱᱚᱝᱠᱟᱱᱟᱜ ᱚᱜᱷᱚᱴᱚᱱ ᱠᱚ ᱟᱞᱚ ᱜᱷᱚᱴᱟᱣ, ᱟᱨ ᱱᱟᱜᱽᱫᱟ ᱮᱞᱟᱠᱟ ᱨᱮ ᱥᱩᱨ ᱥᱩᱯᱩᱨ ᱦᱚᱲ ᱠᱚ ᱱᱟᱯᱟᱭ ᱨᱮᱠᱚ ᱛᱟᱦᱮᱱ, ᱱᱚᱣᱟ ᱠᱷᱟᱹᱛᱤᱨ ᱤᱧ ᱥᱟᱱᱛᱤ ᱜᱟᱯᱟᱞᱢᱟᱨᱟᱣ, ᱢᱮᱱᱮᱱ ᱟᱵᱚ ᱥᱟᱱᱟᱢ ᱠᱚ ᱤᱫᱤ ᱠᱟᱛᱮ ᱜᱟᱯᱟᱞᱢᱟᱨᱟᱣ ᱛᱷᱟᱱᱟ ᱨᱮ ᱫᱚᱦᱚᱭᱟᱭ ᱱᱟᱦᱟᱜ, ᱦᱚᱦᱚᱭᱟᱭ᱾ ᱟᱫᱚ ᱚᱸᱰᱮ ᱵᱚᱱ ᱥᱮᱱᱚᱜᱼᱟ᱾ ᱟᱵᱚ ᱫᱚᱨᱠᱟᱨ ᱯᱟᱲᱟᱣ ᱞᱮᱱᱠᱷᱟᱱ ᱩᱱᱠᱩ ᱡᱟᱦᱟᱸ ᱠᱟᱞᱯᱨᱤᱴ, ᱡᱟᱦᱟᱸᱭ ᱠᱚ ᱟᱨᱮᱥᱴ ᱟᱠᱟᱱ, ᱩᱱᱠᱩ ᱢᱩᱪ ᱞᱮᱠᱟ ᱠᱚ ᱮᱢᱚᱜᱼᱟ ᱠᱳᱨᱴ ᱯᱮᱯᱟᱨ ᱨᱮ, ᱡᱮ ᱠᱟᱛᱷᱟ ᱱᱩᱠᱩ ᱥᱟᱱᱛᱟᱲ ᱪᱮᱛᱟᱱ ᱨᱮ ᱟᱫᱚ ᱦᱟᱯᱮᱱ ᱫᱤᱱ ᱨᱮ ᱟᱞᱮ ᱟᱜᱷᱟᱛ ᱥᱮ ᱯᱨᱚᱛᱟᱜᱷᱟᱛ ᱵᱟᱞᱮ ᱠᱚᱨᱟᱣᱟ᱾ ᱡᱩᱫᱤ ᱞᱮ ᱠᱚᱨᱟᱣᱟ, ᱮᱱᱠᱷᱟᱱ ᱩᱱ ᱡᱚᱦᱚᱜ ᱡᱟᱦᱟᱸ ᱥᱴᱮᱯ ᱠᱚ ᱦᱟᱛᱟᱣᱟ, ᱟᱞᱮ ᱟᱢᱨᱟ ᱢᱟᱛᱷᱟ ᱯᱮᱛᱮ ᱱᱮᱵᱚ ᱟᱨᱠᱤ᱾ ᱟᱫᱚ ᱱᱚᱝᱠᱟ ᱯᱩᱞᱤᱥ ᱯᱨᱚᱥᱟᱥᱚᱱ ᱥᱮ ᱩᱱᱠᱩ BSF, CRPF commando, ᱩᱱᱠᱩ ᱡᱚᱛᱚ ᱜᱮ ᱞᱟᱹᱭ ᱦᱩᱭ ᱟᱠᱟᱱᱟ᱾ ᱟᱫᱚ ᱠᱚ ᱢᱮᱱᱟ ᱡᱮ ᱟᱞᱚᱯᱮ ᱪᱤᱱᱛᱟᱹᱭᱟ, ᱟᱨ ᱛᱮᱦᱮᱧ ᱠᱷᱚᱱᱟᱜ ᱜᱮ ᱟᱞᱮ ᱯᱩᱞᱤᱥ ᱯᱤᱠᱮᱴᱤᱝ ᱱᱚᱰᱮ ᱞᱮ ᱫᱚᱦᱚᱭᱮᱫᱼᱟ, ᱠᱳᱱᱳ ᱚᱥᱩᱵᱤᱫᱷᱟ ᱵᱟᱝᱟ᱾ ᱟᱨ ᱛᱤᱱ ᱵᱷᱳᱨ ᱵᱟᱝ ᱮᱞᱟᱠᱟ ᱵᱟᱝ ᱥᱟᱱᱛᱚᱜ ᱠᱟᱱᱟ, ᱩᱱ ᱵᱷᱳᱨ ᱟᱞᱮ ᱯᱩᱞᱤᱥ ᱯᱤᱠᱮᱴᱤᱝ ᱱᱚᱰᱮ ᱞᱮ ᱫᱚᱦᱚᱭᱟ᱾ ᱟᱨ ᱩᱱᱠᱩ ᱠᱚ ᱚᱰᱚᱠ ᱞᱮᱱᱠᱷᱟᱱ ᱟᱞᱮ ᱥᱟᱱᱛᱤ ᱢᱤᱴᱤᱝ ᱞᱮ ᱫᱚᱦᱚᱭᱟ᱾ ᱟᱫᱚ ᱱᱚᱣᱟ ᱠᱟᱛᱷᱟ ᱠᱚ ᱱᱟᱜ ᱮ ᱞᱟᱹᱭ ᱟᱠᱟᱫᱼᱟ᱾ ᱜᱚᱢᱠᱮ, ᱟᱢᱟᱜ ᱧᱩᱛᱩᱢ ᱟᱨ ᱩᱯᱨᱩᱢ ᱠᱚ? ᱤᱧᱟᱹᱜ ᱧᱩᱛᱩᱢ ᱫᱚ ᱨᱟᱡᱮᱱᱫᱨᱚᱱᱟᱛᱷ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱱᱚᱫᱤᱭᱟ ᱡᱮᱞᱟ ᱢᱚᱦᱚᱞ ᱨᱤᱱᱤᱡ ᱡᱮᱞᱟ ᱜᱚᱰᱮᱛ᱾ ᱟᱹᱰᱤ ᱟᱹᱰᱤ ᱥᱟᱨᱦᱟᱣ᱾ ᱨᱟᱡᱽᱱᱳᱭᱛᱤᱠ ᱵᱮᱯᱟᱨ ᱠᱟᱱᱟ ᱛᱚ᱾ ᱚᱱᱟ ᱨᱟᱡᱽᱱᱳᱭᱛᱤᱠ ᱤᱫᱤ ᱠᱟᱛᱮᱫ ᱜᱮ ᱱᱩᱭ ᱫᱚ TMC ᱠᱚᱨᱟᱣ ᱛᱟᱦᱮᱸᱫ᱾ ᱚᱱᱮ ᱚᱱᱟ ᱠᱷᱟᱹᱛᱤᱨ ᱛᱮ ᱱᱩᱭ ᱫᱚ ᱦᱟᱸᱜ ᱠᱚ ᱟᱪᱪᱷᱟ, ᱟᱫᱚ ᱱᱚᱰᱮ ᱛᱚ ᱞᱳᱠᱟᱞ ᱯᱨᱚᱥᱟᱥᱚᱱ ᱠᱚ ᱛᱟᱦᱮᱸ ᱠᱟᱱ ᱜᱮᱭᱟ, ᱟᱫᱚ ᱱᱩᱠᱩ ᱪᱮᱫ ᱠᱚ ᱞᱟᱹᱭ ᱦᱚᱴᱚ ᱠᱟᱜ ᱠᱟᱱᱟ? ᱟᱫᱚ ᱱᱩᱠᱩ ᱯᱨᱚᱥᱟᱥᱚᱱ ᱫᱚ ᱱᱚᱣᱟ ᱠᱚ ᱤᱭᱟᱹ ᱠᱮᱫ, ᱡᱚᱠᱷᱚᱱ ᱠᱚ ᱠᱷᱚᱵᱚᱨ ᱠᱚ ᱵᱟᱲᱟᱭ ᱠᱮᱫ, ᱯᱨᱚᱥᱟᱥᱚᱱ ᱦᱮᱡ ᱠᱟᱛᱮᱫ ᱩᱱᱠᱩ ᱡᱟᱦᱟᱸᱭ ᱱᱟᱜ ᱫᱩᱥᱠᱨᱤᱛᱤ ᱟᱨᱠᱤ ᱡᱟᱦᱟᱸᱭ ᱢᱟᱱᱮ ᱩᱱᱠᱩ ᱱᱩᱭ ᱥᱚᱢᱨᱟᱭ ᱢᱟᱱᱰᱤ ᱵᱟᱹᱵᱩ ᱪᱮᱛᱟᱱ ᱨᱮ ᱢᱤᱫᱴᱮᱱ ᱱᱚᱝᱠᱟ ᱦᱩᱭ ᱞᱮᱱᱟ, ᱟᱫᱚ ᱩᱱᱠᱩ ᱫᱚᱠᱚ ᱟᱨᱮᱥᱴ ᱟᱠᱟᱫ ᱠᱚᱣᱟ᱾ ᱟᱫᱚ ᱱᱤᱭᱟᱹ ᱜᱮ ᱟᱠᱚ ᱢᱤᱫᱴᱮᱱ ᱠᱚ ᱞᱟᱹᱭ ᱠᱟᱜᱼᱟ ᱱᱩᱠᱩ ᱯᱩᱞᱤᱥ ᱯᱨᱚᱥᱟᱥᱚᱱ ᱯᱟᱦᱴᱟ ᱠᱷᱚᱱᱟᱜ ᱠᱳᱱᱳ ᱚᱥᱩᱵᱤᱫᱷᱟ ᱵᱟᱝ ᱦᱩᱭᱩᱜᱼᱟ, ᱢᱮᱱᱠᱷᱟᱱ ᱟᱞᱮᱭᱟᱜ ᱯᱟᱦᱴᱟ ᱠᱷᱚᱱ ᱱᱚᱣᱟ ᱦᱩᱭ ᱞᱮᱱᱟ ᱡᱮ ᱱᱚᱝᱠᱟ ᱡᱚᱠᱷᱚᱱ ᱟᱵᱚ ᱱᱚᱣᱟ ᱟᱹᱫᱤᱵᱟᱹᱥᱤ ᱠᱷᱮᱨᱣᱟᱲ ᱥᱟᱶᱛᱟ ᱵᱷᱤᱛᱤᱨ ᱛᱟᱞᱟᱨᱮ ᱟᱵᱚ ᱢᱟ ᱱᱚᱝᱠᱟ ᱢᱟ ᱦᱚᱲ ᱥᱟᱞᱟᱜ ᱵᱟᱵᱚᱱ ᱞᱟᱜᱟᱜᱼᱟ ᱟᱨ ᱵᱟᱵᱚᱱ ᱤᱭᱟᱹ ᱟᱠᱟᱫ, ᱢᱮᱱᱠᱷᱟᱱ ᱟᱵᱚ ᱛᱟᱞᱟᱨᱮ ᱱᱚᱝᱠᱟ ᱦᱩᱭᱩᱜ ᱠᱟᱱᱟ, ᱢᱮᱱᱠᱷᱟᱱ ᱱᱤᱛ ᱦᱚᱸ ᱱᱤᱛ ᱱᱚᱝᱠᱟ ᱵᱟᱵᱚᱱ ᱡᱩᱢᱤᱫ ᱞᱮᱱᱠᱷᱟᱱ, ᱵᱟᱵᱚᱱ ᱪᱮᱢᱮᱫ ᱞᱮᱱᱠᱷᱟᱱ ᱪᱮᱫ ᱦᱩᱭᱩᱜᱼᱟ? ᱦᱟᱯᱮᱱ ᱫᱤᱱ ᱢᱟ ᱱᱚᱝᱠᱟ ᱛᱮᱢᱟ ᱠᱚ ᱪᱩᱯᱩᱫ ᱪᱟᱵᱟ ᱵᱚᱱᱟ ᱟᱨ ᱠᱚ ᱢᱟᱞᱚᱴ ᱵᱚᱱᱟ᱾ ᱟᱪᱪᱷᱟ, ᱟᱹᱵᱤᱱ ᱛᱚ ᱢᱟᱹᱡᱷᱤ ᱵᱟᱵᱟ ᱠᱟᱱᱟ ᱵᱤᱱ? ᱦᱮᱸ, ᱢᱟᱹᱡᱷᱤ ᱵᱟᱵᱟ᱾ ᱛᱚ ᱛᱮᱦᱮᱧ ᱟᱹᱵᱤᱱᱤᱡ ᱢᱟᱹᱡᱷᱤ ᱦᱚᱯᱚᱱ ᱱᱟᱦᱟᱜ ᱢᱤᱫᱴᱟᱝ ᱡᱟᱦᱟᱸᱭ, ᱩᱱᱤ ᱪᱮᱛᱟᱱ ᱨᱮ ᱱᱟᱦᱟᱪᱟᱨ ᱨᱮᱱᱟᱜ ᱠᱟᱛᱷᱟ ᱱᱚᱝᱠᱟ ᱨᱟᱠᱟᱵ ᱟᱠᱟᱱᱟ᱾ ᱟᱪᱪᱷᱟ᱾ ᱛᱚ ᱢᱟᱹᱡᱷᱤ ᱵᱟᱵᱟ ᱦᱩᱭ ᱠᱟᱛᱮ ᱟᱹᱵᱤᱱᱟᱜ ᱪᱮᱫ ᱢᱟᱱᱮ ᱩᱭᱦᱟᱹᱨ ᱫᱤᱥᱟᱹ ᱥᱮ ᱪᱮᱫ ᱪᱤᱱᱛᱟᱹ ᱵᱷᱟᱵᱽᱱᱟ? ᱟᱫᱚ ᱟᱹᱞᱤᱧᱟᱜ ᱪᱤᱱᱛᱟᱹ ᱫᱷᱟᱨᱟ ᱫᱚ ᱱᱚᱣᱟ ᱜᱮ, ᱢᱟᱱᱮ ᱡᱮᱱᱚ ᱦᱟᱯᱮᱱ ᱫᱤᱱ ᱨᱮ ᱟᱵᱚ ᱥᱟᱱᱛᱟᱲ ᱪᱮᱛᱟᱱ ᱨᱮ ᱢᱟᱱᱮ ᱱᱚᱝᱠᱟ ᱱᱟᱦᱟᱪᱟᱨ ᱠᱚ ᱟᱞᱚ ᱦᱩᱭᱩᱜ ᱢᱟ, ᱱᱚᱝᱠᱟ ᱛᱟᱯᱟᱢ ᱠᱷᱟᱹᱯᱟᱹᱨᱤ ᱠᱚ ᱟᱞᱚ ᱦᱩᱭᱩᱜ ᱢᱟ, ᱱᱤᱭᱟᱹ ᱜᱤᱧ ᱠᱷᱚᱡᱟ᱾ ᱤᱧ ᱢᱟᱹᱡᱷᱤ ᱵᱟᱵᱟ ᱯᱟᱦᱴᱟ ᱠᱷᱚᱱ ᱱᱟᱯᱟᱭ ᱛᱮᱜᱮ, ᱱᱟᱭ ᱛᱮᱜᱮ, ᱱᱟᱯᱟᱭ ᱛᱮᱜᱮ ᱟᱵᱚ ᱥᱟᱱᱛᱟᱲ ᱠᱷᱮᱨᱣᱟᱲ ᱠᱚ ᱡᱮᱱᱚ ᱱᱟᱯᱟᱭ ᱛᱮᱵᱚᱱ ᱛᱟᱦᱮᱱ ᱢᱟ, ᱱᱤᱭᱟᱹ ᱜᱮᱵᱚᱱ ᱤᱭᱟᱹᱭᱟ᱾ ᱯᱚᱨᱮ ᱡᱩᱫᱤ ᱠᱚ ᱮᱠᱥᱟᱱ ᱠᱚ ᱦᱟᱛᱟᱣᱟ, ᱟᱞᱮ ᱦᱚᱸ ᱮᱠᱥᱟᱱ ᱞᱮ ᱦᱟᱛᱟᱣᱟ᱾ ᱦᱳᱭ, ᱱᱚᱣᱟ ᱫᱚ ᱱᱟᱦᱟᱜ᱾ ᱟᱞᱮ ᱫᱚ ᱱᱚᱣᱟ ᱟᱞᱮ ᱵᱟᱞᱮ ᱟᱲᱟᱜᱟ᱾ ᱜᱩᱡᱩᱜ ᱨᱮᱦᱚᱸ ᱞᱮ ᱟᱨ ᱵᱟᱧᱪᱟᱜ ᱨᱮᱦᱚᱸ ᱞᱮ᱾ ᱴᱷᱤᱠ ᱜᱮᱭᱟ᱾ ᱟᱹᱛᱩ ᱱᱟᱜᱽᱫᱟ, ᱟᱹᱞᱤᱧ ᱢᱟᱹᱡᱷᱤ ᱵᱟᱵᱟ ᱠᱟᱱᱟᱞᱤᱧ, ᱵᱤᱨᱮᱱᱫᱨᱚᱱᱟᱛᱷ ᱦᱮᱢᱵᱨᱚᱢ᱾ ᱜᱚᱢᱠᱮ, ᱟᱢ ᱪᱮᱛᱟᱱ ᱨᱮ ᱪᱷᱟᱹᱛᱤᱠ ᱠᱚᱣᱟᱜ ᱪᱮᱛᱟᱱ ᱱᱚᱝᱠᱟᱱ ᱱᱟᱦᱟᱪᱟᱨ ᱟᱸᱡᱚᱢᱚᱜ ᱠᱟᱱᱟ, ᱛᱚ ᱛᱤᱱᱟᱹᱜ ᱜᱟᱱ ᱥᱟᱹᱨᱤᱭᱟ ᱟᱨ ᱪᱮᱫ ᱤᱫᱤ ᱠᱟᱛᱮ ᱦᱩᱭ ᱠᱟᱱᱟ? ᱤᱫᱤ ᱠᱟᱛᱮ ᱵᱚᱞᱛᱮ, ᱟᱹᱞᱤᱧ ᱫᱚ ᱡᱟᱥᱴ ᱢᱟᱱᱮ ᱛᱨᱤᱱᱢᱩᱞ ᱥᱚᱢᱚᱨᱛᱷᱚᱠ ᱞᱤᱧ ᱛᱟᱦᱮᱸ ᱠᱟᱱᱟ, ᱢᱟᱱᱮ ᱡᱚᱠᱷᱚᱱ ᱥᱟᱥᱚᱠ ᱫᱚᱞ ᱛᱟᱦᱮᱸ ᱠᱟᱱᱟ ᱛᱨᱤᱱᱢᱩᱞ, ᱟᱪᱪᱷᱟ, 16 ᱚᱵᱫᱤ᱾ ᱱᱤᱛᱚᱜ ᱵᱚᱫᱚᱞ ᱟᱠᱟᱱᱟ᱾ ᱛᱚ ᱪᱮᱫᱟᱜ ᱟᱹᱞᱤᱧ ᱞᱤᱧ ᱢᱟᱲᱟᱝ ᱥᱟᱥᱚᱠ ᱨᱤᱱ ᱥᱚᱢᱚᱨᱛᱷᱚᱠ ᱞᱤᱧ ᱛᱟᱦᱮᱸ ᱠᱟᱱᱟ, ᱚᱱᱟ ᱫᱟᱨᱟᱭ ᱛᱮ ᱦᱚᱭᱛᱳ ᱪᱮᱫ ᱠᱚ ᱨᱟᱹᱜᱤ, ᱚᱱᱟ ᱫᱚ ᱤᱧ ᱦᱚᱸ ᱵᱟᱹᱧ ᱵᱟᱲᱟᱭᱟ᱾ ᱢᱟᱱᱮ ᱦᱚᱭᱛᱳ ᱫᱚᱞ ᱠᱚᱨᱟᱣ ᱦᱩᱭᱩᱜ ᱛᱟᱦᱮᱸᱫ, ᱟᱵᱚᱣᱟᱜ ᱱᱚᱣᱟ ᱢᱤᱫᱴᱟᱝ ᱨᱟᱥᱛᱟ ᱜᱷᱟᱴ ᱠᱚ, ᱚᱠᱟ ᱯᱟᱱᱤᱭᱚ ᱡᱚᱞ ᱠᱚ, ᱚᱠᱟ ᱚᱠᱟ ᱪᱮᱫ ᱥᱚᱢᱚᱥᱥᱟ ᱠᱚ, ᱚᱱᱟ ᱠᱚ ᱠᱷᱟᱹᱛᱤᱨ ᱡᱟᱛᱮ ᱟᱵᱚ ᱥᱟᱱᱛᱟᱲ ᱠᱚ ᱡᱟᱛᱮ ᱵᱟᱠᱚ ᱵᱚᱧᱪᱤᱛᱚᱜ ᱢᱟ, ᱱᱚᱣᱟ ᱠᱚ ᱠᱷᱟᱹᱛᱤᱨ ᱜᱮ ᱠᱚᱨᱟᱣ ᱫᱚ᱾ ᱠᱤᱱᱛᱩ ᱱᱩᱠᱩ ᱡᱮ ᱱᱚᱝᱠᱟ ᱟᱹᱞᱤᱧ ᱵᱟᱹᱞᱤᱧ ᱵᱩᱡᱷᱟᱹᱣ ᱫᱟᱲᱮᱭᱟᱫᱟ ᱡᱮ ᱦᱚᱴᱟᱛ ᱠᱚ ᱟᱹᱞᱤᱧ ᱩᱯᱚᱨᱮ ᱠᱚ ᱮᱴᱮᱠᱟ᱾ ᱛᱚ ᱮᱴᱮᱠ ᱵᱚᱞᱛᱮ ᱛᱳᱢᱟᱨ ᱟᱹᱞᱤᱧ ᱚᱱᱟ ᱠᱞᱟᱵᱽ ᱯᱟᱥᱮ ᱨᱮ ᱠᱟᱞᱵᱷᱟᱨᱴ ᱢᱮᱱᱛᱮ ᱚᱸᱰᱮ ᱜᱮᱞᱤᱧ ᱛᱤᱸᱜᱩ ᱟᱠᱟᱱᱟ᱾ ᱦᱚᱞᱟ ᱧᱤᱫᱟᱹ ᱯᱨᱟᱭ 9ᱴᱟ ᱵᱟᱡᱟᱜ ᱠᱟᱱᱟ᱾ ᱦᱮᱸ, 8:45ᱴᱟ᱾ ᱟᱹᱞᱤᱧ ᱚᱲᱟᱜ ᱨᱮ ᱤᱞᱮᱠᱴᱨᱤᱠ ᱠᱟᱹᱡ ᱥᱚᱢᱚᱥᱥᱟ ᱦᱩᱭ ᱞᱮᱱᱟ᱾ ᱟᱫᱚ ᱚᱱᱟ ᱠᱷᱟᱹᱛᱤᱨ ᱤᱞᱮᱠᱴᱨᱤᱠ ᱚᱯᱷᱤᱥ ᱨᱮᱞᱤᱧ ᱯᱷᱳᱱ ᱞᱮᱜᱼᱟ᱾ ᱯᱷᱳᱱ ᱠᱟᱛᱮ ᱱᱩᱠᱩ ᱚᱠᱚᱭ ᱨᱤᱯᱮᱭᱟᱨ ᱢᱮᱱ, ᱩᱱᱠᱩ ᱠᱷᱟᱹᱛᱤᱨ ᱞᱤᱧ ᱛᱤᱸᱜᱩ ᱟᱠᱟᱱᱟ ᱡᱮ ᱚᱲᱟᱜ ᱴᱷᱤᱠᱟᱹᱭᱟ ᱥᱮ ᱵᱟᱠᱚ ᱴᱷᱤᱠᱟᱹᱭᱟ, ᱚᱱᱟ ᱛᱮ ᱛᱤᱸᱜᱩ ᱟᱠᱟᱱᱟᱞᱮ ᱚᱸᱰᱮ᱾ ᱢᱤᱫᱴᱮᱱ ᱠᱚᱲᱟ ᱦᱚᱴᱟᱛ ᱠᱚᱨᱮ ᱦᱮᱡ ᱮᱱᱟ, ᱤᱧ ᱫᱚ ᱱᱟᱛᱮ ᱜᱮ ᱥᱟᱢᱟᱝ ᱚᱱᱠᱟ ᱚᱲᱟᱜ ᱥᱮᱱ ᱜᱮ ᱜᱟᱹᱰᱤ ᱨᱤᱧ ᱫᱮᱡ ᱟᱠᱟᱱᱟ᱾ ᱟᱫᱚ ᱠᱩᱞᱤᱧ ᱠᱟᱱᱟ, "ᱟᱢ ᱱᱚᱰᱮ ᱪᱮᱫ ᱮᱢ ᱪᱤᱠᱟᱹᱭᱮᱫᱼᱟ?" ᱟᱫᱚ ᱤᱧ ᱵᱚᱦᱚᱜ ᱟᱹᱪᱩᱨ ᱠᱮᱫ ᱛᱮ, "ᱚᱠᱚᱭ ᱠᱟᱱᱟᱢ?" ᱞᱟᱹᱭ ᱫᱟᱹᱧ, "ᱪᱮᱫᱟᱜ?" ᱵᱟᱨ ᱯᱮ ᱫᱷᱟᱣ ᱚᱱᱠᱟᱧ ᱞᱟᱹᱭ ᱠᱮᱫᱟ, "ᱪᱮᱫᱟᱜ?" ᱪᱮᱫ ᱯᱟᱹᱪᱷᱞᱟᱹ ᱨᱮᱱ ᱠᱚᱲᱟ ᱜᱤᱫᱽᱨᱟᱹ ᱟᱨ ᱢᱤᱫᱴᱮᱱ ᱠᱚᱲᱟ ᱢᱮᱱᱟᱭᱟ᱾ ᱛᱚ ᱡᱟᱦᱳᱠ, ᱤᱱᱟᱹ ᱯᱚᱨᱮ ᱧᱮᱞᱮ ᱜᱚᱛᱤ ᱢᱚᱛᱤ ᱠᱟᱹᱡ ᱠᱷᱟᱨᱟᱯ ᱜᱮᱭᱟ, ᱱᱩᱠᱩ ᱠᱟᱹᱡ ᱠᱚ ᱧᱩ ᱠᱟᱜᱼᱟ, ᱢᱟᱱᱮ ᱵᱮᱠᱟᱨ ᱡᱷᱟᱢᱮᱞᱟ ᱵᱟᱹᱧ ᱪᱟᱞᱟᱜᱼᱟ᱾ ᱛᱚ ᱤᱧ ᱩᱰᱩᱠᱚᱜ ᱞᱟᱹᱜᱤᱫ ᱚᱱᱟᱛᱮ ᱤᱧ ᱵᱚᱠᱚᱧ ᱠᱚᱲᱟᱧ ᱯᱷᱳᱱ ᱟᱫᱮᱭᱟ, ᱛᱚ ᱛᱩᱨᱟᱹᱱ ᱠᱤᱱ ᱦᱮᱡ ᱮᱱᱟ ᱵᱟᱨ ᱵᱚᱭᱦᱟ, ᱴᱷᱤᱠ ᱜᱮᱭᱟ᱾ ᱤᱱᱟᱹ ᱯᱚᱨᱮ ᱚᱠᱟ ᱠᱷᱚᱱ ᱪᱚ ᱦᱮᱡ ᱮᱱᱟ ᱪᱟᱨ ᱯᱟᱸᱪ ᱡᱚᱱ, ᱯᱩᱨᱟᱹ ᱮᱴᱮᱠ ᱮᱱᱟ ᱠᱩᱲᱯᱟᱲ, ᱴᱷᱤᱠ ᱜᱮᱭᱟ᱾ ᱤᱱᱟᱹᱜᱮ ᱢᱩᱪᱟᱹᱫ ᱫᱚ᱾ ᱟᱪᱪᱷᱟ, ᱟᱫᱚ ᱛᱮᱦᱮᱧ ᱛᱚ ᱱᱚᱰᱮ ᱯᱨᱚᱥᱟᱥᱚᱱ ᱠᱚ ᱦᱮᱡ ᱞᱮᱱ ᱜᱮᱭᱟ, ᱟᱨ ᱞᱳᱠᱟᱞ ᱡᱟᱦᱟᱸ ᱛᱷᱟᱱᱟ ᱢᱮᱱᱟᱜᱼᱟ, ᱛᱚ ᱱᱚᱝᱠᱟ ᱪᱮᱫ ᱠᱚᱠᱚ ᱞᱟᱹᱭ ᱥᱟᱰᱮ ᱦᱚᱴᱚᱣᱟᱫ ᱢᱮᱭᱟ ᱟᱢ? ᱞᱟᱹᱭ ᱵᱚᱞᱛᱮ ᱦᱚᱞᱟ ᱛᱷᱟᱱᱟ ᱨᱮ ᱢᱟᱱᱮ ᱩᱱᱠᱩ ᱥᱟᱵ ᱤᱫᱤ ᱞᱮᱫ ᱠᱚᱣᱟ, ᱥᱟᱵ ᱤᱫᱤ ᱠᱟᱛᱮ ᱛᱟᱨᱯᱚᱨᱮ ᱟᱹᱞᱤᱧ ᱠᱚ ᱦᱚᱦᱚᱣᱟᱫ ᱞᱤᱧᱟ᱾ ᱛᱚ ᱚᱸᱰᱮ ᱜᱮ ᱟᱹᱰᱤ ᱜᱟᱱ ᱛᱟᱨᱯᱚᱨᱮ ᱩᱱᱠᱩ ᱵᱤᱡᱮᱯᱤ ᱨᱮ ᱯᱨᱟᱭ 30-40 ᱡᱚᱱ ᱠᱚ ᱢᱟᱱᱮ ᱚᱠᱚᱭ ᱩᱱᱠᱩ ᱟᱥᱟᱢᱤ ᱪᱷᱟᱲᱟᱣ ᱠᱷᱟᱹᱛᱤᱨ ᱠᱚ ᱪᱟᱞᱟᱣ ᱟᱠᱟᱱᱟ᱾ ᱛᱚ ᱟᱞᱮ ᱯᱮ ᱦᱚᱲ ᱜᱮᱭᱟᱞᱮ᱾ ᱛᱚ ᱟᱫᱚ ᱩᱱᱠᱩ ᱠᱚ ᱢᱮᱛᱟᱹᱧ ᱨᱤᱠᱩᱭᱮᱥᱴᱤᱧ ᱠᱟᱱᱟ ᱠᱚ, "ᱵᱷᱟᱭ ᱱᱤᱭᱟᱹ ᱫᱷᱟᱣ ᱠᱷᱚᱢᱟ ᱠᱟᱭ ᱢᱮ᱾" ᱟᱫᱚ ᱟᱹᱰᱤ ᱜᱟᱱ ᱠᱚ ᱨᱤᱠᱩᱭᱮᱥᱴᱤᱧ ᱠᱟᱱ ᱠᱷᱟᱹᱛᱤᱨ ᱟᱫᱚ ᱞᱟᱹᱭ, "ᱴᱷᱤᱠ ᱟᱪᱷᱮ, ᱛᱟᱦᱚᱞᱮ ᱚᱯᱷᱤᱥᱟᱨᱤᱧ ᱢᱮᱛᱟᱭ ᱠᱟᱱᱟ, ᱥᱟᱨ ᱛᱟᱦᱚᱞᱮ ᱪᱷᱮᱲᱮ ᱫᱟᱣ᱾" ᱟᱫᱚ ᱩᱱᱤ ᱞᱟᱹᱭ ᱮᱫᱟ, "এটা চলে গেছে তোমার এসডিও, এসপি, ᱱᱤᱨᱵᱟᱪᱚᱱ ᱠᱚᱢᱤᱥᱚᱱ ᱨᱮ ᱮᱴᱟ ᱠᱮᱥ ᱦᱚᱵᱮই᱾" ᱛᱚ ᱟᱫᱚ ᱪᱮᱫ ᱤᱧ ᱪᱤᱠᱟᱹᱭᱟ? ᱟᱫᱚ ᱠᱮᱥ ᱦᱩᱭ ᱠᱟᱱᱟ᱾ ᱟᱪᱪᱷᱟ, ᱢᱩᱪᱟᱹᱫ ᱠᱩᱠᱞᱤ, ᱟᱢ ᱢᱩᱪᱟᱹᱫ ᱨᱮ ᱪᱮᱫ ᱮᱢ ᱠᱷᱚᱡᱽ ᱠᱟᱱᱟ? ᱫᱮᱠᱷᱚ, ᱪᱮᱫ ᱤᱧ ᱠᱷᱚᱡᱟ? ᱪᱚᱞᱚ, ᱥᱟᱱᱛᱤ ᱛᱮᱞᱮ ᱛᱟᱦᱮᱱ ᱢᱟ᱾ ᱠᱷᱚᱡᱽ ᱵᱚᱞᱛᱮ ᱱᱟᱜ, ᱤᱧ ᱢᱟ ᱱᱟᱣᱟ ᱛᱩᱢᱟᱹᱞᱤᱧ ᱪᱟᱞᱟᱜᱼᱟ, ᱛᱚ ᱩᱱ ᱥᱚᱢᱚᱭ ᱢᱟ ᱦᱚᱲ ᱢᱟ ᱯᱟᱥᱮᱱᱟᱜ ᱱᱚᱝᱠᱟ ᱢᱟ ᱵᱟᱹᱧ ᱧᱟᱢ ᱠᱚᱣᱟ᱾ ᱟᱫᱚ ᱩᱱ ᱢᱩᱦᱩᱨᱛ ᱨᱮ ᱮᱴᱮᱠ ᱡᱟᱛᱮ ᱵᱟᱠᱚ ᱮᱴᱮᱠᱤᱧ ᱢᱟ, ᱱᱤᱭᱟᱹ ᱜᱮ ᱱᱟᱜ᱾ ᱛᱚ ᱡᱩᱫᱤ ᱠᱚ ᱮᱴᱮᱠᱤᱧᱟ, ᱛᱚ ᱦᱟᱸᱜ ᱵᱟᱹᱧ ᱵᱟᱲᱟᱭᱟ, ᱟᱫᱚ ᱪᱮᱫ ᱤᱧ ᱪᱤᱠᱟᱹ ᱠᱚᱣᱟ ᱱᱟᱜ, ᱚᱱᱟ ᱫᱚ ᱥᱚᱢᱚᱭ ᱜᱮ ᱞᱟᱹᱭᱟ ᱱᱟᱜ᱾ ᱟᱪᱪᱷᱟ, ᱟᱢᱟᱜ ᱧᱩᱛᱩᱢ ᱟᱨ ᱩᱯᱨᱩᱢ ᱠᱚ ᱞᱟᱹᱭ ᱢᱮ᱾ ᱚᱲᱟᱜ ᱦᱩᱭᱩᱜ ᱠᱟᱱ ᱛᱤᱧᱟᱹ ᱱᱟᱜᱽᱫᱟ, ᱧᱩᱛᱩᱢ ᱦᱩᱭᱩᱜ ᱠᱟᱱ ᱛᱤᱧᱟᱹ ᱥᱚᱢᱨᱟᱴ᱾ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾